ᱠᱚᱜᱮ ᱛᱮᱦᱮᱧᱟᱜ ᱠᱞᱟᱥ ᱨᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ᱾ ᱛᱚ ᱛᱮᱦᱮᱧ ᱟᱯᱮ ᱠᱚ ᱥᱟᱢᱟᱝ ᱨᱮ ᱡᱟᱦᱟᱸ ᱯᱚᱲᱦᱚᱱ ᱥᱮ ᱥᱟᱸᱫᱮᱥ ᱟᱹᱜᱩ ᱠᱟᱛᱮᱧ ᱥᱮᱴᱮᱨ ᱟᱠᱟᱱᱟ, ᱚᱱᱟ ᱫᱚ ᱦᱩᱭᱩᱜ ᱠᱟᱱᱟ ᱟᱵᱚᱣᱟᱜ ᱯᱩᱱᱟᱜ ᱯᱚᱲᱦᱚᱱ, ᱢᱮᱱᱫᱚ ᱯᱷᱳᱨᱛᱷ ᱪᱮᱯᱴᱟᱨ ᱨᱮᱱᱟᱜ ᱚᱢᱟᱫᱽᱫᱷᱚᱢ ᱚᱱᱩᱢᱟᱱ ᱨᱮᱱᱟᱜ ᱜᱮ ᱟᱨ ᱢᱤᱫ ᱦᱟᱹᱴᱤᱧ, ᱡᱟᱦᱟᱸ ᱫᱚ ᱚᱢᱟᱫᱽᱫᱷᱚᱢ ᱚᱱᱩᱢᱟᱱ ᱨᱮᱱᱟᱜ ᱦᱟᱹᱴᱤᱧ ᱵᱤᱵᱚᱨᱛᱚᱱ᱾ ᱚᱱᱟ ᱵᱤᱵᱚᱨᱛᱚᱱ ᱤᱫᱤ ᱠᱟᱛᱮ ᱛᱮᱦᱮᱧ ᱫᱚᱵᱚᱱ ᱜᱟᱞᱚᱪᱟ᱾ ᱛᱚ ᱯᱳᱭᱞᱳ ᱨᱮᱜᱮ ᱠᱟᱛᱷᱟ ᱦᱩᱭᱩᱜ ᱠᱟᱱᱟ ᱡᱮ ᱵᱤᱵᱚᱨᱛᱚᱱ, ᱚᱱᱟ ᱵᱤᱵᱚᱨᱛᱚᱱ ᱫᱚ ᱪᱮᱫ ᱥᱮ ᱵᱤᱵᱚᱨᱛᱚᱱ ᱫᱚ ᱚᱠᱟ ᱠᱚ ᱢᱮᱛᱟᱜᱼᱟ? ᱛᱚ ᱵᱤᱵᱚᱨᱛᱚᱱ ᱫᱚ ᱦᱩᱭᱩᱜ ᱠᱟᱱᱟ ᱚᱱᱟ ᱡᱟᱦᱟᱸ ᱚᱢᱟᱫᱽᱫᱷᱚᱢ ᱚᱱᱩᱢᱟᱱ ᱨᱮ ᱡᱩᱠᱛᱤ ᱟᱹᱭᱟᱹᱛ ᱨᱮᱱᱟᱜ ᱩᱫᱽᱫᱮᱥᱥᱚ, ᱥᱤᱫᱽᱫᱷᱟᱱᱛᱚ ᱨᱮᱱᱟᱜ ᱩᱫᱽᱫᱮᱥᱥᱚ ᱟᱨ ᱡᱩᱠᱛᱤ ᱟᱹᱭᱟᱹᱛ ᱨᱮᱱᱟᱜ ᱵᱤᱫᱷᱮᱭᱚᱣᱟᱜ ᱵᱤᱨᱩᱫᱽᱫᱷᱚ ᱯᱚᱫᱽ ᱵᱤᱫᱷᱮᱭᱚ ᱠᱚᱨᱟᱣ ᱠᱟᱛᱮ ᱡᱩᱠᱛᱤ ᱟᱨ ᱥᱤᱫᱽᱫᱷᱟᱱᱛᱚ ᱨᱮᱱᱟᱜ ᱢᱮᱱᱮᱛ ᱢᱤᱫ ᱜᱮ ᱫᱚᱦᱚ ᱥᱮ ᱢᱤᱫ ᱜᱮ ᱛᱟᱦᱮᱱᱟ, ᱚᱱᱟ ᱜᱮ ᱦᱩᱭᱩᱜ ᱠᱟᱱᱟ ᱵᱤᱵᱚᱨᱛᱚᱱ᱾ ᱛᱟᱦᱞᱮ ᱵᱤᱵᱚᱨᱛᱚᱱ ᱫᱚ ᱦᱩᱭᱩᱜ ᱠᱟᱱᱟ ᱚᱱᱟ ᱡᱮ ᱡᱟᱦᱟᱸ ᱚᱢᱟᱫᱽᱫᱷᱚᱢ ᱚᱱᱩᱢᱟᱱ ᱨᱮ ᱡᱩᱠᱛᱤ ᱟᱹᱭᱟᱹᱛ ᱨᱮᱱᱟᱜ ᱩᱫᱽᱫᱮᱥᱥᱚ, ᱥᱤᱫᱽᱫᱷᱟᱱᱛᱚ ᱨᱮᱱᱟᱜ ᱩᱫᱽᱫᱮᱥᱥᱚ ᱟᱨ ᱡᱩᱠᱛᱤ ᱟᱹᱭᱟᱹᱛ ᱨᱮᱱᱟᱜ ᱵᱤᱫᱷᱮᱭᱚᱣᱟᱜ ᱵᱤᱨᱩᱫᱽᱫᱷᱚ ᱯᱚᱫᱽ ᱵᱤᱫᱷᱮᱭᱚ ᱠᱚᱨᱟᱣ ᱠᱟᱛᱮ ᱢᱮᱱᱮᱛ ᱢᱤᱫ ᱜᱮ ᱫᱚᱦᱚ ᱦᱩᱭᱩᱜᱼᱟ ᱥᱮ ᱢᱤᱫ ᱜᱮ ᱛᱟᱦᱮᱱᱟ, ᱚᱱᱟ ᱜᱮ ᱦᱩᱭᱩᱜ ᱠᱟᱱᱟ ᱵᱤᱵᱚᱨᱛᱚᱱ᱾ ᱵᱤᱵᱚᱨᱛᱚᱱ ᱨᱮᱱᱟᱜ ᱡᱩᱠᱛᱤ ᱟᱹᱭᱟᱹᱛ ᱫᱚᱠᱚ ᱢᱮᱛᱟᱜᱼᱟ ᱵᱤᱵᱚᱨᱛᱚᱱᱤᱭᱚ ᱟᱨ ᱥᱤᱫᱽᱫᱷᱟᱱᱛᱚ ᱫᱚᱠᱚ ᱢᱮᱛᱟᱜᱼᱟ ᱵᱤᱵᱚᱨᱛᱤᱛᱚ᱾ ᱛᱚ ᱱᱚᱣᱟ ᱵᱤᱵᱚᱨᱛᱚᱱ ᱠᱚᱨᱟᱣ ᱨᱮᱦᱚᱸ ᱴᱷᱤᱠ ᱟᱵᱚᱨᱛᱚᱱ ᱞᱮᱠᱟᱜᱮ ᱯᱩᱱᱭᱟ ᱟᱹᱨᱤ ᱢᱮᱱᱟᱜ ᱟᱠᱟᱫᱟ᱾ ᱱᱚᱣᱟ ᱯᱩᱱᱭᱟ ᱟᱹᱨᱤ ᱛᱟᱞᱟᱛᱮ ᱟᱵᱚ ᱢᱤᱫᱴᱟᱝ ᱡᱩᱠᱛᱤ ᱟᱹᱭᱟᱹᱛ ᱨᱮᱱᱟᱜ ᱵᱤᱵᱚᱨᱛᱚᱱ ᱵᱚᱱ ᱠᱚᱨᱟᱣ ᱫᱟᱲᱮᱭᱟᱜᱼᱟ᱾ ᱛᱚ ᱚᱱᱟ ᱵᱤᱵᱚᱨᱛᱚᱱ ᱡᱚᱠᱷᱚᱱ ᱵᱚᱱ ᱠᱚᱨᱟᱣᱟ, ᱟᱵᱚ ᱵᱚᱱ ᱧᱮᱞᱟ ᱡᱮ ᱱᱚᱜᱼᱚᱭ ᱱᱚᱰᱮ ᱡᱟᱦᱟᱸ ᱪᱷᱚᱠ ᱢᱤᱫᱴᱟᱝ ᱢᱮᱱᱟᱜ ᱟᱠᱟᱫᱟ, ᱡᱮ ᱯᱩᱱᱭᱟ ᱡᱟᱦᱟᱸ ᱟᱵᱚᱣᱟᱜ ᱱᱤᱨᱚᱯᱮᱠᱠᱷᱚ ᱵᱚᱪᱚᱱ ᱢᱮᱱᱟᱜᱼᱟ, ᱱᱚᱣᱟ ᱯᱩᱱᱭᱟ ᱱᱤᱨᱚᱯᱮᱠᱠᱷᱚ ᱵᱚᱪᱚᱱ ᱢᱩᱫᱽᱨᱮ ᱥᱮ ᱯᱩᱱᱭᱟ ᱱᱤᱨᱚᱯᱮᱠᱠᱷᱚ ᱵᱚᱪᱚᱱ ᱨᱮᱱᱟᱜ ᱚᱠᱟ ᱵᱚᱪᱚᱱ ᱨᱮᱱᱟᱜ ᱵᱤᱵᱚᱨᱛᱚᱱ ᱚᱠᱟ ᱵᱚᱪᱚᱱ ᱦᱩᱭᱩᱜᱼᱟ᱾ ᱛᱟᱦᱞᱮ A ᱵᱚᱪᱚᱱ ᱨᱮᱱᱟᱜ ᱫᱚ E, E ᱵᱚᱪᱚᱱ ᱨᱮᱱᱟᱜ ᱫᱚ A, I ᱵᱚᱪᱚᱱ ᱨᱮᱱᱟᱜ ᱫᱚ O ᱟᱨ O ᱵᱚᱪᱚᱱ ᱨᱮᱱᱟᱜ ᱫᱚ I ᱵᱚᱪᱚᱱ᱾ ᱛᱚ ᱱᱚᱝᱠᱟ ᱞᱮᱠᱟ ᱪᱮᱫᱟᱜ ᱧᱮᱞ ᱮᱱᱟ? ᱚᱱᱟ ᱨᱮᱱᱟᱜ ᱟᱹᱨᱤ ᱡᱩᱫᱤ ᱟᱵᱚ ᱵᱚᱱ ᱧᱮᱞᱟ, ᱪᱮᱫ ᱧᱮᱞᱚᱜᱼᱟ ᱡᱮ ᱯᱳᱭᱞᱳ ᱟᱹᱨᱤ ᱫᱚ ᱦᱩᱭᱩᱜ ᱠᱟᱱᱟ ᱡᱮ ᱡᱩᱠᱛᱤ ᱟᱹᱭᱟᱹᱛ ᱟᱨ ᱥᱤᱫᱽᱫᱷᱟᱱᱛᱚ ᱨᱮᱱᱟᱜ ᱩᱫᱽᱫᱮᱥᱥᱚ ᱵᱟᱱᱟᱨ ᱠᱤᱱᱛᱩ ᱢᱤᱫ ᱜᱮ ᱛᱟᱦᱮᱱᱟ᱾ ᱟᱵᱚᱨᱛᱚᱱ ᱫᱚ ᱡᱩᱫᱟᱹ ᱵᱚᱱ ᱧᱮᱞ ᱮᱫᱟ, ᱵᱚᱫᱚᱞ ᱞᱮᱱ ᱛᱟᱦᱮᱱᱟ, ᱢᱮᱱᱠᱷᱟᱱ ᱵᱤᱵᱚᱨᱛᱚᱱ ᱫᱚ ᱪᱮᱫ? ᱩᱫᱽᱫᱮᱥᱥᱚ, ᱢᱟᱱᱮ ᱡᱩᱠᱛᱤ ᱟᱹᱭᱟᱹᱛ ᱨᱮᱱᱟᱜ ᱩᱫᱽᱫᱮᱥᱥᱚ ᱟᱨ ᱥᱤᱫᱽᱫᱷᱟᱱᱛᱚ ᱨᱮᱱᱟᱜ ᱩᱫᱽᱫᱮᱥᱥᱚ ᱵᱟᱱᱟᱨ ᱢᱤᱫ ᱜᱮ ᱛᱟᱦᱮᱱᱟ᱾ ᱫᱚᱥᱟᱨ ᱨᱮ ᱦᱩᱭᱩᱜ ᱠᱟᱱᱟ ᱡᱩᱠᱛᱤ ᱟᱹᱭᱟᱹᱛ ᱨᱮᱱᱟᱜ ᱡᱟᱦᱟᱸ ᱵᱤᱫᱷᱮᱭᱚ, ᱚᱱᱟ ᱵᱤᱫᱷᱮᱭᱚᱣᱟᱜ ᱵᱤᱨᱩᱫᱽᱫᱷᱚ ᱯᱚᱫ ᱥᱤᱫᱽᱫᱷᱟᱱᱛᱚ ᱨᱮ ᱵᱤᱫᱷᱮᱭᱚ ᱠᱚᱨᱟᱣ ᱦᱩᱭᱩᱜᱼᱟ᱾ ᱦᱩᱭᱱᱟ᱾ ᱛᱮᱥᱟᱨ ᱨᱮ ᱦᱩᱭᱩᱜ ᱠᱟᱱᱟ ᱡᱩᱠᱛᱤ ᱟᱹᱭᱟᱹᱛ ᱟᱨ ᱥᱤᱫᱽᱫᱷᱟᱱᱛᱚ ᱨᱮᱱᱟᱜ ᱜᱩᱱ ᱵᱷᱮᱜᱟᱨᱚᱜᱼᱟ᱾ ᱛᱟᱦᱞᱮ ᱟᱵᱚᱨᱛᱚᱱ ᱨᱮᱵᱚᱱ ᱧᱮᱞᱟ ᱢᱤᱫ ᱜᱮ ᱛᱟᱦᱮᱸ ᱠᱟᱱᱟ, ᱠᱤᱱᱛᱩ ᱵᱤᱵᱚᱨᱛᱚᱱ ᱨᱮᱵᱚᱱ ᱧᱮᱞᱟ ᱵᱷᱮᱜᱟᱨᱚᱜᱼᱟ᱾ ᱡᱩᱫᱤ ᱡᱩᱠᱛᱤ ᱟᱹᱭᱟᱹᱛ ᱥᱚᱫᱚᱨᱛᱷᱚᱠ ᱦᱩᱭᱩᱜᱼᱟ, ᱮᱸᱰᱮᱠᱷᱟᱱ ᱥᱤᱫᱽᱫᱷᱟᱱᱛᱚ ᱫᱚ ᱱᱚᱝᱚᱨᱛᱷᱚᱠ ᱦᱩᱭᱩᱜᱼᱟ᱾ ᱡᱩᱠᱛᱤ ᱟᱹᱭᱟᱹᱛ ᱡᱩᱫᱤ ᱱᱚᱝᱚᱨᱛᱷᱚᱠ ᱦᱩᱭᱩᱜᱼᱟ, ᱥᱤᱫᱽᱫᱷᱟᱱᱛᱚ ᱫᱚ ᱥᱚᱫᱚᱨᱛᱷᱚᱠ ᱦᱩᱭᱩᱜᱼᱟ᱾ ᱛᱟᱦᱞᱮ ᱜᱩᱱ ᱵᱷᱮᱜᱟᱨ ᱮᱱᱟ᱾ ᱯᱩᱱ ᱨᱮ ᱦᱩᱭᱩᱜ ᱠᱟᱱᱟ, ᱯᱩᱱ ᱨᱮᱫᱚ ᱡᱩᱠᱛᱤ ᱟᱹᱭᱟᱹᱛ ᱟᱨ ᱥᱤᱫᱽᱫᱷᱟᱱᱛᱚ ᱨᱮᱱᱟᱜ ᱯᱚᱨᱤᱢᱟᱱ ᱢᱤᱫ ᱜᱮ ᱛᱟᱦᱮᱱᱟ᱾ ᱦᱩᱭᱱᱟ? ᱛᱟᱦᱞᱮ ᱱᱚᱜᱼᱚ ᱱᱟ ᱯᱩᱱᱭᱟᱹ ᱟᱹᱨᱤ ᱛᱟᱞᱟᱛᱮ ᱟᱵᱚ ᱞᱟᱦᱟ ᱥᱮᱱ ᱠᱟᱛᱮ ᱪᱮᱫ ᱵᱚᱱ ᱪᱤᱠᱟᱹ ᱫᱟᱲᱮᱭᱟᱜᱼᱟ? ᱢᱤᱫᱴᱟᱝ ᱡᱩᱠᱛᱤ ᱟᱹᱭᱟᱹᱛ ᱨᱮᱱᱟᱜ ᱵᱤᱵᱚᱨᱛᱚᱱ ᱟᱵᱚ ᱵᱚᱱ ᱠᱚᱨᱟᱣ ᱫᱟᱲᱮᱭᱟᱜᱼᱟ᱾ ᱛᱟᱦᱞᱮ ᱢᱤᱫᱴᱟᱝ ᱫᱟᱹᱭᱠᱟᱹ ᱵᱚᱱ ᱧᱮᱞ ᱞᱮᱠᱷᱟᱱ ᱜᱮ ᱱᱚᱣᱟ ᱟᱹᱨᱤ ᱠᱚ ᱥᱮ ᱵᱤᱵᱚᱨᱛᱚᱱ ᱚᱠᱟ ᱞᱮᱠᱟ ᱠᱟᱛᱮ ᱠᱚᱨᱟᱣ ᱦᱩᱭᱩᱜᱼᱟ ᱟᱵᱚ ᱵᱚᱱ ᱵᱩᱡᱷᱟᱹᱣ ᱫᱟᱲᱮᱭᱟᱜᱼᱟ᱾ ᱪᱚᱞᱚ ᱵᱚᱱ ᱧᱮᱞ ᱞᱮᱜᱮ ᱚᱱᱟ ᱢᱤᱫᱴᱟᱝ ᱫᱟᱹᱭᱠᱟᱹ᱾ ᱫᱟᱹᱭᱠᱟᱹ ᱢᱮᱱᱟᱜ ᱟᱠᱟᱫᱟ ᱡᱮ ᱥᱟᱱᱟᱢ ᱢᱟᱹᱱᱢᱤ ᱠᱚ ᱦᱩᱭᱩᱜ ᱠᱟᱱᱟ ᱢᱚᱨᱚᱱᱥᱤᱞ᱾ ᱛᱟᱦᱞᱮ ᱥᱟᱱᱟᱢ ᱢᱟᱹᱱᱢᱤ ᱠᱚ ᱦᱩᱭᱩᱜ ᱠᱟᱱᱟ ᱢᱚᱨᱚᱱᱥᱤᱞ, ᱱᱚᱰᱮ ᱪᱮᱫ ᱢᱮᱱᱟᱜ ᱟᱠᱟᱫᱟ? ᱮ ᱵᱚᱪᱚᱱ ᱢᱮᱱᱟᱜᱼᱟ᱾ ᱛᱟᱦᱞᱮ ᱮ ᱵᱚᱪᱚᱱ ᱨᱮᱱᱟᱜ ᱵᱤᱵᱚᱨᱛᱚᱱ ᱟᱵᱚ ᱪᱮᱫ ᱵᱚᱱ ᱠᱚᱨᱟᱣ ᱫᱟᱲᱮᱭᱟᱜᱼᱟ? ᱤ ᱵᱚᱪᱚᱱ᱾ ᱛᱟᱦᱞᱮ ᱤ ᱵᱚᱪᱚᱱ ᱵᱤᱵᱚᱨᱛᱚᱱ ᱵᱚᱱ ᱠᱚᱨᱟᱣ ᱞᱮᱠᱷᱟᱱ ᱚᱠᱟ ᱞᱮᱠᱟ ᱦᱩᱭᱩᱜᱼᱟ? ᱛᱟᱦᱞᱮ ᱥᱤᱫᱽᱫᱷᱟᱱᱛᱚ ᱨᱮᱵᱚᱱ ᱧᱮᱞᱟ, ᱛᱟᱦᱞᱮ ᱤ ᱵᱚᱪᱚᱱ ᱨᱮᱱᱟᱜ ᱯᱚᱨᱤᱢᱟᱱ ᱫᱚ ᱪᱮᱫ? ᱚᱱᱟ ᱦᱚᱸ ᱥᱟᱢᱟᱱᱱᱚ ᱠᱟᱱ ᱜᱮᱭᱟ, ᱢᱮᱱᱠᱷᱟᱱ ᱱᱚᱰᱮ ᱥᱟᱱᱟᱢ ᱢᱮᱱᱟᱜ ᱟᱠᱟᱫᱟ᱾ ᱚᱸᱰᱮ ᱫᱚ ᱪᱮᱫ ᱵᱚᱱ ᱪᱤᱠᱟᱹᱭᱟ? ᱡᱮ ᱚᱠᱚᱭ, ᱤᱱᱟᱹ ᱯᱚᱨᱮ ᱡᱮᱦᱮᱛᱩ ᱯᱳᱭᱞᱳ ᱟᱹᱨᱤ ᱢᱮᱱ ᱮᱫᱟ ᱡᱮ ᱡᱩᱠᱛᱤ ᱟᱹᱭᱟᱹᱛ ᱟᱨ ᱥᱤᱫᱽᱫᱷᱟᱱᱛᱚ ᱨᱮᱱᱟᱜ ᱩᱫᱽᱫᱮᱥᱥᱚ ᱯᱚᱫ ᱚᱱᱟ ᱢᱤᱫ ᱜᱮ ᱛᱟᱦᱮᱱᱟ᱾ ᱛᱟᱦᱞᱮ ᱪᱮᱫ? ᱚᱠᱚᱭ ᱢᱟᱹᱱᱢᱤ᱾ ᱛᱟᱦᱞᱮ ᱱᱚᱰᱮ ᱡᱟᱦᱟᱸ ᱡᱩᱠᱛᱤ ᱟᱹᱭᱟᱹᱛ ᱨᱮ ᱩᱫᱽᱫᱮᱥᱥᱚ ᱛᱟᱦᱮᱸ ᱠᱟᱱᱟ, ᱥᱤᱫᱽᱫᱷᱟᱱᱛᱚ ᱨᱮᱦᱚᱸ ᱩᱫᱽᱫᱮᱥᱥᱚ ᱦᱩᱭᱱᱟ ᱢᱟᱹᱱᱢᱤ ᱜᱮ᱾ ᱤᱱᱟᱹ ᱯᱚᱨᱮ ᱱᱚᱰᱮ ᱛᱟᱦᱮᱸ ᱠᱟᱱᱟ ᱦᱩᱭᱩᱜ ᱠᱟᱱᱟ ᱠᱚ, ᱢᱮᱱᱫᱚ ᱥᱚᱫᱚᱨᱛᱷᱚᱠ ᱛᱟᱦᱮᱸ ᱠᱟᱱ ᱛᱟᱦᱮᱱᱟ᱾ ᱢᱮᱱᱠᱷᱟᱱ ᱥᱤᱫᱽᱫᱷᱟᱱᱛᱚ ᱨᱮ ᱪᱮᱫ ᱵᱚᱱ ᱪᱤᱠᱟᱹᱭᱟ? ᱟᱵᱚᱣᱟᱜ ᱛᱮᱥᱟᱨ ᱟᱹᱨᱤ ᱢᱮᱱᱫᱟ ᱡᱮ ᱜᱩᱱ ᱫᱚ ᱵᱷᱮᱜᱟᱨᱚᱜᱼᱟ᱾ ᱛᱟᱦᱞᱮ ᱜᱩᱱ ᱵᱷᱮᱜᱟᱨ ᱞᱮᱱᱠᱷᱟᱱ ᱱᱚᱰᱮ ᱟᱵᱚ ᱪᱮᱫ ᱵᱚᱱ ᱪᱤᱠᱟᱹᱭᱟ? ᱡᱮ ᱵᱟᱝ ᱠᱟᱱᱟ ᱠᱚ, ᱵᱟᱝ ᱠᱟᱱᱟ ᱠᱚ᱾ ᱤᱱᱟᱹ ᱯᱚᱨᱮ ᱛᱟᱦᱞᱮ ᱱᱚᱰᱮ ᱟᱵᱚ ᱯᱮᱭᱟ ᱟᱹᱨᱤ ᱱᱤᱛᱚᱜ ᱚᱞᱨᱮᱰᱤ ᱵᱮᱣᱦᱟᱨ ᱮᱱᱟ᱾ ᱢᱤᱫ ᱫᱚ ᱦᱩᱭᱩᱜ ᱠᱟᱱᱟ ᱱᱚᱣᱟ ᱨᱮᱱᱟᱜ ᱯᱚᱨᱤᱢᱟᱱ, ᱱᱚᱰᱮ ᱦᱚᱸ ᱯᱩᱨᱟᱹ ᱥᱟᱢᱟᱱᱱᱚ ᱟᱨ ᱱᱚᱰᱮ ᱦᱚᱸ ᱥᱟᱢᱟᱱᱱᱚ᱾ ᱩᱫᱽᱫᱮᱥᱥᱚ ᱯᱚᱫ, ᱩᱫᱽᱫᱮᱥᱥᱚ ᱯᱚᱫ, ᱛᱟᱦᱞᱮ ᱡᱩᱠᱛᱤ ᱟᱹᱭᱟᱹᱛ ᱨᱮᱱᱟᱜ ᱩᱫᱽᱫᱮᱥᱥᱚ ᱯᱚᱫ ᱟᱨ ᱵᱤᱫᱷᱮᱭ ᱨᱮᱱᱟᱜ ᱩᱫᱽᱫᱮᱥᱥᱚ ᱯᱚᱫ ᱢᱤᱫ ᱮᱱᱟ᱾ ᱡᱩᱠᱛᱤ ᱟᱹᱭᱟᱹᱛ ᱥᱚᱫᱚᱨᱛᱷᱚᱠ ᱛᱟᱦᱮᱸ ᱠᱟᱱᱟ ᱟᱨ ᱥᱤᱫᱽᱫᱷᱟᱱᱛᱚ ᱫᱚ ᱱᱚᱝᱚᱨᱛᱷᱚᱠ ᱦᱩᱭ ᱟᱠᱟᱱᱟ᱾ ᱜᱩᱱ ᱦᱩᱭᱱᱟ ᱛᱮᱥᱟᱨ ᱨᱮᱱᱟᱜ᱾ ᱯᱩᱱ ᱱᱟᱢᱵᱟᱨ ᱦᱩᱭᱩᱜ ᱠᱟᱱᱟ ᱯᱚᱨᱤᱢᱟᱱ᱾ ᱛᱟᱦᱞᱮ ᱯᱩᱱ ᱱᱟᱢᱵᱟᱨ ᱨᱮᱱᱟᱜ ᱯᱚᱨᱤᱢᱟᱱ ᱱᱚᱰᱮ ᱧᱟᱢ ᱟᱠᱟᱫ ᱵᱚᱱ, ᱜᱩᱱ ᱟᱵᱚ ᱵᱚᱱ ᱵᱮᱣᱦᱟᱨ ᱠᱮᱫᱟ᱾ ᱯᱳᱭᱞᱳ ᱟᱹᱨᱤ ᱡᱩᱠᱛᱤ ᱟᱹᱭᱟᱹᱛ ᱨᱮᱱᱟᱜ ᱟᱨ ᱥᱤᱫᱽᱫᱷᱟᱱᱛᱚ ᱨᱮᱱᱟᱜ ᱩᱫᱽᱫᱮᱥᱥᱚ ᱵᱟᱱᱟᱨ ᱢᱤᱫ᱾ ᱫᱚᱥᱟᱨ ᱨᱮ ᱡᱟᱦᱟᱸ ᱟᱹᱨᱤ ᱛᱟᱦᱮᱸ ᱠᱟᱱᱟ ᱡᱮ ᱵᱤᱫᱷᱮᱭᱟᱜ ᱵᱤᱨᱩᱫᱽᱫᱷᱚ ᱯᱚᱫ ᱥᱤᱫᱽᱫᱷᱟᱱᱛᱚ ᱨᱮ ᱵᱤᱫᱷᱮᱭ ᱦᱩᱭᱩᱜᱼᱟ, ᱛᱟᱦᱞᱮ ᱦᱩᱭᱩᱜ ᱠᱟᱱᱟ ᱠᱚ᱾ ᱛᱟᱦᱞᱮ ᱢᱚᱨᱚᱱᱥᱤᱞ, ᱢᱚᱨᱚᱱᱥᱤᱞ ᱨᱮᱱᱟᱜ ᱵᱤᱨᱩᱫᱽᱫᱷᱚ ᱯᱚᱫ ᱡᱚᱠᱷᱚᱱ ᱵᱚᱱ ᱠᱚᱨᱟᱣᱟ, ᱚᱱᱟ ᱢᱟᱲᱟᱝ ᱨᱮ ᱟᱵᱚ ᱢᱤᱫᱴᱟᱝ ᱚᱠᱟᱛᱷᱟ ᱵᱚᱱ ᱥᱮᱞᱮᱫᱟ᱾ ᱚᱠᱟᱛᱷᱟ ᱵᱚᱱ ᱥᱮᱞᱮᱫᱟᱜ ᱠᱷᱟᱱ ᱜᱮ ᱚᱱᱟ ᱡᱩᱠᱛᱤ ᱟᱹᱭᱟᱹᱛ ᱫᱚ ᱟᱵᱚᱣᱟᱜ ᱪᱮᱫ, ᱚᱱᱟ ᱯᱚᱫ ᱫᱚ ᱟᱵᱚᱣᱟᱜ ᱪᱤᱠᱟᱹᱭᱮᱱᱟ? ᱵᱤᱨᱩᱫᱽᱫᱷᱚ ᱯᱚᱫ ᱦᱩᱭᱱᱟ᱾ ᱛᱟᱦᱞᱮ ᱮᱱᱟᱱ ᱫᱚ ᱛᱟᱦᱮᱸ ᱠᱟᱱ ᱛᱟᱦᱮᱱᱟ ᱢᱚᱨᱚᱱᱥᱤᱞ, ᱱᱤᱛᱚᱜ ᱫᱚ ᱚᱸᱰᱮ ᱢᱤᱫᱴᱟᱝ ᱚ ᱟᱵᱚ ᱵᱚᱱ ᱥᱮᱞᱮᱫ ᱠᱟᱣᱫᱟ᱾ ᱚᱱᱟ ᱚ ᱥᱮᱞᱮᱫ ᱠᱷᱟᱹᱛᱤᱨᱟᱱ ᱛᱮᱜᱮ ᱚᱱᱟ ᱪᱮᱫ ᱦᱩᱭ ᱠᱟᱱᱟ? ᱵᱤᱨᱩᱫᱽᱫᱷᱚ ᱯᱚᱫ ᱦᱩᱭ ᱟᱠᱟᱱᱟ᱾ ᱦᱩᱭᱱᱟ᱾ ᱛᱟᱦᱞᱮ ᱮᱨᱯᱚᱨᱮ ᱱᱚᱜᱼᱚᱭ ᱡᱟᱦᱟᱸ ᱟᱵᱚ ᱵᱤᱵᱚᱨᱛᱚᱱ ᱵᱚᱱ ᱠᱚᱨᱟᱣ ᱠᱮᱫᱟ, ᱵᱤᱵᱚᱨᱛᱚᱱ ᱠᱚᱨᱟᱣ ᱠᱟᱛᱮ ᱡᱟᱦᱟᱸ ᱥᱤᱫᱽᱫᱷᱟᱱᱛᱚ ᱵᱚᱱ ᱧᱟᱢ ᱠᱮᱫᱟ, ᱚᱱᱟ ᱥᱤᱫᱽᱫᱷᱟᱱᱛᱚ ᱫᱚᱠᱚ ᱢᱮᱛᱟᱜᱼᱟ ᱪᱮᱫ? ᱵᱤᱵᱚᱨᱛᱤᱛᱚ᱾ ᱦᱩᱭᱱᱟ᱾ ᱛᱟᱦᱞᱮ ᱱᱚᱰᱮ ᱵᱚᱱ ᱧᱮᱞᱟ ᱡᱮ ᱡᱩᱠᱛᱤ ᱟᱹᱭᱟᱹᱛ ᱟᱨ ᱥᱤᱫᱽᱫᱷᱟᱱᱛᱚ ᱨᱮᱱᱟᱜ ᱩᱫᱽᱫᱮᱥᱥᱚ ᱵᱟᱱᱟᱨ ᱢᱤᱫ ᱜᱮ ᱛᱟᱦᱮᱱ ᱢᱟ, ᱢᱤᱫ ᱜᱮ ᱢᱮᱱᱟᱜ ᱟᱠᱟᱫᱟ᱾ ᱫᱚᱥᱟᱨ ᱦᱩᱭᱩᱜ ᱠᱟᱱᱟ ᱡᱩᱠᱛᱤ ᱟᱹᱭᱟᱹᱛ ᱨᱮᱱᱟᱜ ᱵᱤᱫᱷᱮᱭ ᱵᱤᱨᱩᱫᱽᱫᱷᱚ ᱯᱚᱫ ᱵᱤᱫᱷᱮᱭ ᱦᱩᱭᱩᱜ ᱢᱟ, ᱵᱤᱫᱷᱮᱭ ᱵᱤᱨᱩᱫᱽᱫᱷᱚ ᱯᱚᱫ ᱵᱤᱫᱷᱮᱭ ᱦᱩᱭ ᱟᱠᱟᱱᱟ᱾ ᱛᱮᱥᱟᱨ ᱦᱩᱭᱩᱜ ᱠᱟᱱᱟ ᱜᱩᱱ ᱵᱷᱮᱜᱟᱨᱚᱜ ᱢᱟ, ᱱᱚᱰᱮ ᱛᱟᱦᱮᱸ ᱠᱟᱱᱟ ᱥᱚᱫᱚᱨᱛᱷᱚᱠ, ᱱᱚᱰᱮ ᱦᱩᱭ ᱟᱠᱟᱱᱟ ᱱᱚᱝᱚᱨᱛᱷᱚᱠ, ᱵᱷᱮᱜᱟᱨ ᱟᱠᱟᱱᱟ᱾ ᱯᱩᱱ ᱨᱮ ᱢᱮᱱᱟᱜ ᱟᱠᱟᱫᱟ ᱯᱚᱨᱤᱢᱟᱱ ᱢᱤᱫ ᱜᱮ ᱛᱟᱦᱮᱱ ᱢᱟ, ᱱᱚᱰᱮ ᱦᱚᱸ ᱢᱮᱱᱟᱜ ᱟᱠᱟᱫᱟ ᱥᱟᱢᱟᱱᱱᱚ ᱟᱨ ᱱᱚᱰᱮ ᱦᱚᱸ ᱢᱮᱱᱟᱜ ᱟᱠᱟᱫᱟ ᱥᱟᱢᱟᱱᱱᱚ, ᱛᱟᱦᱞᱮ ᱜᱩᱱ ᱦᱚᱸ ᱵᱷᱮᱜᱟᱨ ᱟᱠᱟᱱᱟ᱾ ᱦᱩᱭᱱᱟ? ᱱᱚᱜᱼᱚ ᱱᱚᱝᱠᱟ ᱠᱟᱛᱮ ᱱᱚᱣᱟ ᱟᱵᱚ ᱟᱨᱦᱚᱸ ᱡᱟᱦᱟᱸ ᱮᱴᱟᱜ ᱵᱚᱪᱚᱱ ᱠᱚ ᱢᱮᱱᱟᱜ ᱟᱠᱟᱫᱟ, ᱚᱱᱟ ᱠᱚᱨᱮᱱᱟᱜ ᱟᱵᱚ ᱪᱮᱫ ᱵᱚᱱ ᱠᱚᱨᱟᱣ ᱫᱟᱲᱮᱭᱟᱜᱼᱟ? ᱵᱤᱵᱚᱨᱛᱚᱱ ᱵᱚᱱ ᱠᱚᱨᱟᱣ ᱫᱟᱲᱮᱭᱟᱜᱼᱟ᱾ ᱮᱱᱛᱮ ᱨᱮᱦᱚᱸ ᱟᱨ ᱢᱤᱫᱴᱟᱝ ᱫᱟᱹᱭᱠᱟᱹ ᱵᱚᱱ ᱧᱮᱞ ᱞᱮᱜᱮ ᱡᱮ ᱟᱫᱚᱢ ᱟᱫᱚᱢ ᱢᱟᱹᱱᱢᱤ ᱠᱚ ᱦᱩᱭᱩᱜ ᱠᱟᱱᱟ ᱥᱚᱛ᱾ ᱪᱮᱫ ᱢᱮᱱᱟᱜ ᱟᱠᱟᱫᱟ? ᱟᱭ ᱵᱚᱪᱚᱱ᱾ ᱛᱟᱦᱞᱮ ᱡᱩᱠᱛᱤ ᱟᱹᱭᱟᱹᱛ ᱟᱵᱚ ᱠᱚ ᱮᱢ ᱟᱠᱟᱫ ᱵᱚᱱᱟ ᱡᱮ ᱟᱫᱚᱢ ᱟᱫᱚᱢ ᱢᱟᱹᱱᱢᱤ ᱠᱚ ᱦᱩᱭᱩᱜ ᱠᱟᱱᱟ ᱥᱚᱛ᱾ ᱱᱚᱣᱟ ᱫᱚ ᱟᱵᱚᱣᱟᱜ ᱡᱩᱠᱛᱤ ᱟᱹᱭᱟᱹᱛ ᱠᱟᱱ ᱛᱟᱦᱮᱱᱟ᱾ ᱪᱮᱫ ᱡᱩᱠᱛᱤ ᱟᱹᱭᱟᱹᱛ? ᱱᱚᱣᱟ ᱫᱚᱵᱚᱱ ᱧᱮᱞᱟ ᱟᱭ ᱵᱚᱪᱚᱱ ᱨᱮᱱᱟᱜ ᱢᱤᱫᱴᱟᱝ ᱡᱩᱠᱛᱤ ᱟᱹᱭᱟᱹᱛ᱾ ᱛᱟᱦᱞᱮ ᱟᱭ ᱵᱚᱪᱚᱱ ᱨᱮᱱᱟᱜ ᱡᱩᱠᱛᱤ ᱟᱹᱭᱟᱹᱛ ᱡᱚᱠᱷᱚᱱ ᱠᱚ ᱮᱢ ᱟᱠᱟᱫ ᱵᱚᱱᱟ, ᱟᱵᱚ ᱱᱚᱰᱮ ᱵᱚᱱ ᱧᱮᱞ ᱞᱮᱠᱷᱟᱱ ᱪᱮᱫ ᱦᱩᱭᱩᱜᱼᱟ? ᱡᱮ ᱟᱭ ᱵᱚᱪᱚᱱ ᱨᱮᱱᱟᱜ ᱵᱤᱵᱚᱨᱛᱚᱱ ᱫᱚ ᱩᱵᱚᱪᱚᱱ᱾ ᱛᱟᱦᱞᱮ ᱟᱵᱚ ᱱᱚᱣᱟ ᱩᱵᱚᱪᱚᱱ ᱵᱚᱱ ᱠᱚᱨᱟᱣᱟ, ᱟᱨ ᱱᱚᱜᱼᱚ ᱱᱟ ᱡᱟᱦᱟᱸ ᱟᱹᱨᱤ ᱯᱩᱱᱭᱟ, ᱚᱱᱟ ᱯᱩᱱᱭᱟ ᱟᱹᱨᱤ ᱛᱟᱞᱟᱛᱮ ᱟᱵᱚ ᱵᱚᱱ ᱞᱟᱦᱟ ᱥᱮᱱᱚᱜᱼᱟ᱾ ᱛᱟᱦᱞᱮ ᱯᱩᱱᱭᱟ ᱟᱹᱨᱤ ᱛᱮ ᱡᱚᱠᱷᱚᱱ ᱵᱚᱱ ᱞᱟᱦᱟ ᱥᱮᱱᱚᱜᱼᱟ, ᱪᱮ ᱛᱟᱦᱞᱮ ᱟᱭ ᱵᱚᱪᱚᱱ ᱨᱮᱱᱟᱜ ᱯᱚᱨᱤᱢᱟᱱ ᱟᱨ ᱩᱵᱚᱪᱚᱱ ᱨᱮᱱᱟᱜ ᱯᱚᱨᱤᱢᱟᱱ ᱢᱤᱫ ᱜᱮᱭᱟ, ᱡᱟᱦᱟᱸ ᱫᱚ 4 ᱱᱟᱢᱵᱟᱨ ᱟᱹᱨᱤ ᱨᱮ ᱟᱵᱚ ᱠᱚ ᱢᱮᱱ ᱟᱠᱟᱫ ᱵᱚᱱᱟ ᱡᱮ ᱯᱚᱨᱤᱢᱟᱱ ᱢᱤᱫ ᱜᱮ ᱛᱟᱦᱮᱱᱟ᱾ ᱛᱟᱦᱞᱮ ᱯᱚᱨᱤᱢᱟᱱ ᱢᱤᱫ ᱜᱮ ᱛᱟᱵᱚᱱᱟ᱾ ᱧᱮᱞ ᱞᱮᱜᱮ ᱛᱟᱦᱞᱮ ᱱᱤᱛ ᱫᱚ, ᱛᱟᱦᱞᱮ ᱟᱫᱚᱢ ᱟᱫᱚᱢ ᱢᱟᱹᱱᱢᱤ, ᱤᱱᱟᱹ ᱯᱚᱨᱮ ᱱᱚᱰᱮ ᱧᱮᱞᱟᱵᱚᱱ, ᱛᱟᱦᱞᱮ ᱩᱫᱽᱫᱮᱥᱥᱚ ᱦᱚᱸ ᱢᱤᱫ ᱜᱮ ᱛᱟᱵᱚᱱᱟ᱾ ᱩᱫᱽᱫᱮᱥᱥᱚ ᱢᱤᱫ ᱮᱱᱟ᱾ ᱯᱳᱭᱞᱳ ᱟᱹᱨᱤ ᱨᱮ ᱟᱵᱚ ᱦᱮᱱᱟᱜ ᱟᱠᱟᱫ ᱛᱟᱵᱚᱱᱟ ᱡᱩᱠᱛᱤ ᱟᱹᱭᱟᱹᱛ ᱨᱮᱱᱟᱜ ᱩᱫᱽᱫᱮᱥᱥᱚ ᱟᱨ ᱥᱤᱫᱽᱫᱷᱟᱱᱛᱚ ᱨᱮᱱᱟᱜ ᱩᱫᱽᱫᱮᱥᱥᱚ ᱢᱤᱫ ᱜᱮ ᱛᱟᱦᱮᱱ ᱢᱟ, ᱢᱤᱫ ᱜᱮ ᱩᱫᱽᱫᱮᱥᱥᱚ ᱫᱚᱦᱚ ᱟᱠᱟᱱᱟ᱾ ᱛᱮᱥᱟᱨ ᱨᱮ ᱛᱟᱦᱮᱸ ᱠᱟᱱᱟ ᱡᱮ ᱜᱩᱱ ᱵᱷᱮᱜᱟᱨᱚᱜ ᱢᱟ᱾ ᱛᱟᱦᱞᱮ ᱱᱚᱰᱮ ᱥᱚᱫᱚᱨᱛᱷᱚᱠ ᱢᱮᱱᱟᱜ ᱟᱠᱟᱫᱟ, ᱱᱚᱰᱮ ᱪᱮᱫ ᱪᱤᱠᱟᱹ ᱦᱩᱭᱩᱜᱼᱟ? ᱱᱚᱝᱚᱨᱛᱷᱚᱠ ᱠᱚᱨᱟᱣ ᱦᱩᱭᱩᱜᱼᱟ᱾ ᱛᱟᱦᱞᱮ ᱵᱟᱝ ᱠᱟᱱᱟ ᱠᱚ᱾ ᱤᱱᱟᱹ ᱯᱚᱨᱮ ᱵᱤᱫᱷᱮᱭᱚᱣᱟᱜ ᱵᱤᱨᱩᱫᱽᱫᱷᱚ ᱯᱚᱫ, ᱫᱚᱥᱟᱨ ᱟᱹᱨᱤ ᱡᱟᱦᱟᱸ ᱠᱟᱱ ᱛᱟᱵᱚᱱᱟ ᱡᱮ ᱵᱤᱫᱷᱮᱭᱚᱣᱟᱜ ᱵᱤᱨᱩᱫᱽᱫᱷᱚ ᱯᱚᱫ ᱥᱤᱫᱽᱫᱷᱟᱱᱛᱚ ᱨᱮ ᱵᱤᱫᱷᱮᱭᱚ ᱠᱚᱨᱟᱣ ᱦᱩᱭᱩᱜᱼᱟ᱾ ᱛᱟᱦᱞᱮ ᱱᱚᱰᱮ ᱡᱟᱦᱟᱸ ᱢᱮᱱᱟᱜ ᱟᱠᱟᱫ ᱫᱚ ᱥᱚᱛ, ᱚᱱᱟ ᱪᱮᱫ ᱵᱚᱱ ᱪᱤᱠᱟᱹᱭᱟ? ᱚᱱᱟ ᱞᱟᱦᱟᱨᱮ ᱢᱤᱫᱴᱟᱝ ᱚ ᱠᱟᱛᱷᱟ ᱢᱮᱱᱮᱫ ᱛᱟᱦᱮᱱᱟ ᱡᱮ ᱥᱮᱞᱮᱫ ᱟᱵᱚᱱ᱾ ᱮᱸᱰᱮᱠᱷᱟᱱ ᱜᱮ ᱪᱮᱫ ᱦᱩᱭᱱᱟ? ᱟᱫᱚ ᱟᱵᱚᱣᱟᱜ ᱵᱤᱨᱩᱫᱽᱫᱷᱚ ᱯᱚᱫ ᱦᱩᱭᱱᱟ᱾ ᱱᱚᱣᱟ ᱫᱚ ᱦᱩᱭᱩᱜ ᱠᱟᱱ ᱛᱟᱵᱚᱱᱟ ᱟᱵᱚᱱᱟᱜ ᱩᱵᱚᱪᱚᱱ᱾ ᱦᱩᱭᱱᱟ? ᱛᱟᱦᱞᱮ ᱟᱫᱚᱢ ᱟᱫᱚᱢ ᱢᱟᱹᱱᱢᱤ ᱵᱟᱝ ᱠᱟᱱᱟ ᱠᱚ ᱚᱥᱚᱛ᱾ ᱛᱟᱦᱞᱮ ᱚᱥᱚᱛ ᱢᱟᱱᱮ ᱪᱮᱫ? ᱥᱚᱛ᱾ ᱚᱥᱚᱛ ᱢᱟᱱᱮ ᱜᱮ ᱪᱮᱫ? ᱥᱚᱛ ᱠᱟᱱᱟ᱾ ᱛᱟᱦᱞᱮ ᱟᱵᱚ ᱱᱚᱣᱟ ᱨᱮᱱᱟᱜ ᱪᱮᱫ ᱵᱚᱱ ᱧᱟᱢ ᱠᱮᱫᱟ? ᱵᱤᱵᱚᱨᱛᱚᱱ ᱵᱚᱱ ᱧᱟᱢ ᱠᱮᱫᱟ᱾ ᱛᱟᱦᱞᱮ ᱡᱟᱦᱟᱸ ᱡᱩᱠᱛᱤ ᱟᱹᱭᱟᱹᱛ, ᱱᱚᱣᱟ ᱫᱚ ᱵᱤᱵᱚᱨᱛᱚᱱᱤᱭᱚ, ᱟᱨ ᱡᱟᱦᱟᱸ ᱵᱤᱵᱚᱨᱛᱚᱱ ᱠᱟᱛᱮ ᱥᱤᱫᱽᱫᱷᱟᱱᱛᱚ ᱵᱚᱱ ᱧᱟᱢ ᱮᱫᱟ, ᱚᱱᱟ ᱫᱚ ᱦᱩᱭᱩᱜ ᱠᱟᱱᱟ ᱵᱤᱵᱚᱨᱛᱤᱛᱚ᱾ ᱛᱟᱦᱞᱮ ᱱᱚᱜᱼᱚ ᱱᱚᱝᱠᱟ ᱜᱮ ᱯᱩᱱᱭᱟ ᱟᱹᱨᱤ ᱛᱟᱞᱟᱛᱮ ᱞᱟᱦᱟ ᱥᱮᱱ ᱠᱟᱛᱮ ᱟᱨᱦᱚᱸ ᱡᱟᱦᱟᱸ ᱵᱚᱪᱚᱱ ᱠᱚ ᱥᱟᱨᱮᱡ ᱮᱱᱟ, ᱚᱱᱟ ᱵᱚᱪᱚᱱ ᱠᱚᱨᱮᱱᱟᱜ ᱵᱤᱵᱚᱨᱛᱚᱱ ᱠᱚᱨᱟᱣ ᱛᱟᱵᱚᱱ ᱯᱮ᱾ ᱟᱥᱚᱜ ᱠᱟᱹᱱᱟᱹᱧ ᱡᱟᱦᱟᱱᱟᱜ ᱟᱱᱟᱴ ᱫᱚ ᱵᱟᱝ ᱦᱩᱭᱩᱜᱼᱟ᱾ ᱟᱨ ᱟᱱᱟᱴ ᱦᱩᱭ ᱞᱮᱱᱠᱷᱟᱱ ᱠᱚᱢᱮᱱᱴ ᱵᱚᱠᱥ ᱨᱮ ᱚᱞ ᱛᱟᱵᱚᱱ ᱯᱮ᱾ ᱚᱵᱚᱥᱥᱳᱭ ᱚᱱᱟ ᱨᱮᱱᱟᱜ ᱛᱮᱞᱟ ᱫᱚᱯᱮ ᱧᱟᱢ ᱜᱮᱭᱟ ᱡᱚᱛᱷᱟᱛ ᱚᱠᱛᱚ ᱨᱮᱜᱮ᱾ ᱛᱚ ᱱᱚᱜᱼᱚᱭ ᱡᱟᱦᱟᱸ ᱟᱹᱨᱤ ᱠᱚᱵᱚᱱ ᱧᱮᱞ ᱠᱮᱜᱼᱟ, ᱱᱚᱣᱟ ᱟᱹᱨᱤ ᱛᱟᱞᱟᱛᱮ ᱞᱟᱦᱟ ᱥᱮᱱᱚᱜ ᱛᱟᱵᱚᱱ ᱯᱮ, ᱮᱸᱰᱮᱠᱷᱟᱱ ᱜᱮ ᱱᱚᱣᱟ ᱤᱫᱤ ᱠᱟᱛᱮ ᱟᱵᱚᱣᱟᱜ ᱟᱹᱠᱤᱞ ᱦᱚᱸ ᱟᱨᱡᱟᱣᱚᱜᱼᱟ, ᱥᱟᱶᱛᱮ ᱱᱚᱣᱟ ᱞᱚᱡᱤᱠ ᱟᱵᱚ ᱟᱹᱰᱤ ᱥᱚᱞᱦᱮ ᱛᱮᱵᱚᱱ ᱠᱚᱨᱟᱣ ᱥᱟᱹᱛ ᱫᱟᱲᱮᱭᱟᱜᱼᱟ᱾ ᱛᱚ ᱢᱟ ᱮᱱᱠᱷᱟᱱ ᱛᱮᱦᱮᱧᱟᱜ ᱜᱟᱞᱚᱪ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱯᱟᱲᱦᱟᱣ ᱛᱟᱵᱚᱱ ᱯᱮ, ᱧᱮᱞ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱥᱟᱨᱦᱟᱣ᱾